ᱜᱟᱛᱮ ᱠᱚ, ᱛᱤᱦᱤᱧᱟᱜ ᱵᱷᱤᱰᱤᱭᱳ ᱨᱮ ᱟᱵᱚ ᱫᱚᱵᱚ ᱜᱟᱞᱢᱟᱨᱟᱣᱟ ᱡᱮ ᱳᱭᱮᱥᱴ ᱵᱮᱝᱜᱚᱞ ᱯᱚᱱᱚᱛ ᱨᱮ ᱛᱤᱱᱟᱹᱜ ᱜᱟᱱ ᱡᱮᱞᱟ ᱢᱮᱱᱟᱜᱼᱟ ᱥᱮ ᱯᱚᱪᱷᱤᱢ ᱵᱟᱝᱞᱟ ᱨᱮ ᱛᱤᱱᱟᱹᱜ ᱜᱟᱱ ᱡᱮᱞᱟ ᱢᱮᱱᱟᱜᱼᱟ᱾ ᱯᱚᱪᱷᱤᱢ ᱵᱟᱝᱜᱟᱞ ᱯᱚᱱᱚᱛ ᱨᱮᱫᱚ 23ᱴᱤ ᱡᱮᱞᱟ ᱦᱮᱱᱟᱜᱼᱟ᱾ ᱚᱱᱟ ᱠᱚ ᱡᱮᱞᱟ ᱠᱚᱫᱚ ᱦᱩᱭᱩᱜ ᱠᱟᱱᱟ, ᱱᱟᱢᱵᱟᱨ 1 ᱟᱞᱤᱯᱩᱨ ᱫᱩᱣᱟᱨ ᱡᱮᱞᱟ, ᱱᱟᱢᱵᱟᱨ 2 ᱠᱳᱪᱵᱤᱦᱟᱨ ᱡᱮᱞᱟ, ᱱᱟᱢᱵᱟᱨ 3 ᱡᱚᱞᱯᱟᱭᱜᱩᱲᱤ ᱡᱮᱞᱟ, ᱱᱟᱢᱵᱟᱨ 4 ᱠᱟᱞᱤᱢᱯᱚᱝ ᱡᱮᱞᱟ, ᱱᱟᱢᱵᱟᱨ 5 ᱫᱟᱨᱡᱤᱞᱤᱝ ᱡᱮᱞᱟ, ᱱᱟᱢᱵᱟᱨ 6 ᱩᱛᱛᱚᱨ ᱫᱤᱱᱟᱡᱽᱯᱩᱨ ᱡᱮᱞᱟ, ᱱᱟᱢᱵᱟᱨ 7 ᱫᱚᱠᱠᱷᱤᱱ ᱫᱤᱱᱟᱡᱽᱯᱩᱨ ᱡᱮᱞᱟ, ᱱᱟᱢᱵᱟᱨ 8 ᱢᱟᱞᱫᱟ ᱡᱮᱞᱟ, ᱱᱟᱢᱵᱟᱨ 9 ᱵᱤᱨᱵᱷᱩᱢ ᱡᱮᱞᱟ, ᱱᱟᱢᱵᱟᱨ 10 ᱯᱩᱨᱵᱚ ᱵᱚᱨᱫᱷᱚᱢᱟᱱ ᱡᱮᱞᱟ, ᱱᱟᱢᱵᱟᱨ 11 ᱯᱚᱥᱪᱤᱢ ᱵᱚᱨᱫᱷᱚᱢᱟᱱ ᱡᱮᱞᱟ, ᱱᱟᱢᱵᱟᱨ 12 ᱯᱩᱨᱩᱞᱤᱭᱟ ᱡᱮᱞᱟ, ᱱᱟᱢᱵᱟᱨ 13 ᱵᱟᱸᱠᱩᱲᱟ ᱡᱮᱞᱟ, ᱱᱟᱢᱵᱟᱨ 14 ᱯᱚᱥᱪᱤᱢ ᱢᱮᱫᱽᱱᱤᱯᱩᱨ ᱡᱮᱞᱟ, ᱱᱟᱢᱵᱟᱨ 15 ᱯᱩᱨᱵᱚ ᱢᱮᱫᱽᱱᱤᱯᱩᱨ ᱡᱮᱞᱟ, ᱱᱟᱢᱵᱟᱨ 16 ᱡᱷᱟᱲᱜᱨᱟᱢ ᱡᱮᱞᱟ, ᱱᱟᱢᱵᱟᱨ 17 ᱦᱩᱜᱽᱞᱤ ᱡᱮᱞᱟ, ᱱᱟᱢᱵᱟᱨ 18 ᱦᱟᱣᱲᱟ ᱡᱮᱞᱟ, ᱱᱟᱢᱵᱟᱨ 19 ᱢᱩᱨᱥᱤᱫᱟᱵᱟᱫᱽ ᱡᱮᱞᱟ, ᱱᱟᱢᱵᱟᱨ 20 ᱱᱚᱫᱤᱭᱟ ᱡᱮᱞᱟ, ᱱᱟᱢᱵᱟᱨ 21 ᱩᱛᱛᱚᱨ 24 ᱯᱚᱨᱜᱚᱱᱟ ᱡᱮᱞᱟ, ᱱᱟᱢᱵᱟᱨ 22 ᱫᱚᱠᱠᱷᱤᱱ 24 ᱯᱚᱨᱜᱚᱱᱟ ᱡᱮᱞᱟ, ᱱᱟᱢᱵᱟᱨ 23 ᱠᱳᱞᱠᱟᱛᱟ᱾